ᱫᱮᱠᱷᱟᱣ ᱜᱟᱬᱮ, ᱯᱮᱱᱴ ᱫᱮᱠᱷᱟᱣ᱾ ᱩᱞᱴᱟᱹ ᱛᱮᱯᱮ ᱧᱮᱞᱚᱜ ᱠᱟᱱᱟ, ᱵᱮᱥ ᱞᱮᱠᱟ ᱮᱱᱮᱡ ᱯᱮ, ᱵᱟᱯᱮ ᱮᱱᱮᱡᱟ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱢᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ ᱟᱨ ᱢᱚᱡᱽ ᱜᱮ ᱢᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱟᱦᱮᱸᱱᱟ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧ ᱢᱟ ᱪᱟᱸᱫᱳ ᱵᱚᱸᱜᱟ ᱥᱮᱛᱟᱜ ᱠᱷᱚᱱ ᱜᱮ ᱯᱷᱩᱞ ᱟᱸᱴ ᱡᱚᱢᱠᱟᱣᱮᱫᱼᱟᱭ, ᱦᱮᱸ ᱥᱮ, ᱢᱮᱱᱫᱚ ᱟᱹᱰᱤ ᱡᱳᱨ ᱜᱮ ᱡᱷᱚᱢᱚᱨᱮᱫᱼᱟᱭ᱾ ᱟᱨ ᱱᱚᱛᱮ ᱠᱟᱹᱢᱤ ᱛᱟᱦᱮᱸ ᱠᱟᱱᱟ ᱵᱚᱲᱦᱟᱜᱩᱲᱟᱹ ᱥᱮᱫ ᱨᱮ, ᱢᱮᱱᱫᱚ ᱵᱟᱹᱦᱩ ᱛᱟᱠᱚᱣᱟᱜ ᱮᱠᱡᱟᱢ ᱦᱟᱸᱜ ᱛᱮᱦᱮᱧ ᱦᱩᱭᱩᱜ ᱠᱟᱱᱟ, ᱦᱮᱸ ᱥᱮ, 18/1/2024 ᱜᱩᱨᱩᱵᱟᱨ ᱛᱮᱦᱮᱧ ᱦᱟᱸᱜ᱾ ᱟᱫᱚ ᱚᱱᱟ ᱠᱷᱟᱹᱛᱤᱨ ᱛᱮ ᱟᱹᱰᱤ, ᱢᱮᱱᱫᱚ ᱮᱢᱟᱨᱡᱮᱱᱥᱤ ᱞᱚᱦᱚᱫ ᱞᱚᱦᱚᱫ ᱛᱮ ᱦᱮᱡ ᱦᱩᱭᱮᱱᱟ᱾ ᱟᱨ ᱟᱹᱞᱤᱧ ᱡᱟᱦᱟᱸ ᱜᱟᱹᱰᱤ ᱞᱤᱧ ᱟᱹᱜᱩᱭᱮᱫ ᱛᱟᱦᱮᱸᱫ, ᱚᱱᱟ ᱢᱟ ᱮᱠᱫᱚᱢ ᱠᱷᱟᱨᱟᱯ ᱮᱱᱟ, ᱦᱮᱸ ᱥᱮ᱾ ᱠᱷᱟᱨᱟᱯ ᱫᱚ ᱵᱟᱭ ᱠᱷᱟᱨᱟᱯ ᱟᱠᱟᱱᱟ, ᱢᱟᱱᱮ ᱥᱴᱟᱨᱴ ᱜᱮ ᱵᱟᱭ ᱥᱟᱵ ᱞᱮᱜᱼᱟ᱾ ᱢᱟᱱᱮ ᱫᱟᱜ ᱠᱚᱛᱮ, ᱢᱮᱱᱫᱚ ᱟᱹᱰᱤ ᱡᱳᱨᱮ ᱫᱟᱜᱮᱜᱼᱟ ᱥᱮ, ᱪᱮᱫ ᱞᱮᱠᱟ ᱪᱚ ᱯᱨᱚᱵᱞᱮᱢ ᱮᱱᱛᱮ ᱚᱱᱟ ᱥᱴᱟᱨᱴ ᱜᱮ ᱵᱟᱭ ᱥᱴᱟᱨᱴ ᱞᱮᱱᱟ᱾ ᱟᱫᱚ ᱟᱨ ᱢᱤᱫ ᱦᱚᱲ ᱜᱟᱹᱰᱤ ᱞᱤᱧ, ᱢᱟᱱᱮ ᱠᱚᱭ ᱠᱮᱫᱮᱭᱟ, ᱟᱫᱚ ᱮᱢᱟᱫ ᱞᱤᱧᱟ, ᱦᱮᱸ ᱥᱮ᱾ ᱛᱚ ᱟᱹᱰᱤ ᱟᱹᱰᱤ ᱥᱟᱨᱦᱟᱣ, ᱟᱡ ᱠᱷᱟᱹᱛᱤᱨ ᱛᱮ ᱱᱚᱣᱟ ᱴᱟᱭᱤᱢ ᱨᱮ ᱥᱮᱴᱮᱨ ᱦᱩᱭᱱᱟ, ᱪᱮᱫᱟᱜ ᱥᱮ ᱮᱠᱡᱟᱢ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ, ᱦᱮᱸ ᱥᱮ᱾ ᱛᱚ ᱚᱱᱟ ᱠᱷᱟᱹᱛᱤᱨ ᱟᱹᱰᱤ ᱦᱚᱨᱚᱵᱚᱨᱚ ᱦᱮᱡ ᱦᱩᱭᱱᱟ᱾ ᱟᱨ ᱱᱤᱛᱚᱜ ᱱᱚᱜᱼᱚᱭ ᱦᱟᱸᱜ ᱟᱡ ᱫᱚᱭ ᱤᱫᱤ ᱦᱚᱴᱚ ᱠᱟᱹᱫᱤᱧ ᱠᱚᱞᱮᱡᱽ ᱛᱮ, ᱟᱨ ᱤᱧ ᱱᱚᱛᱮ ᱨᱤᱧ ᱦᱮᱡ ᱟᱠᱟᱱᱟ᱾ ᱱᱚᱛᱮ ᱨᱮ ᱠᱟᱹᱴᱤᱡ ᱟᱹᱰᱤ ᱞᱚᱦᱚᱫ ᱪᱟᱵᱟᱭᱮᱱᱟ ᱥᱮ ᱱᱚᱣᱟ ᱡᱮᱠᱮᱴ ᱠᱚ, ᱟᱨ ᱦᱟᱱᱛᱮ ᱨᱮ ᱠᱤᱪᱷᱩ ᱠᱤᱱ ᱛᱟᱥᱮ ᱟᱠᱟᱫ, ᱧᱮᱞ ᱫᱟᱲᱮᱭᱟᱜ ᱠᱟᱱ ᱛᱟᱵᱚᱱᱟᱯᱮ᱾ ᱛᱚ ᱱᱚᱛᱮ ᱨᱮ ᱠᱟᱹᱴᱤᱡ ᱤᱧ ᱡᱚᱫ ᱦᱟᱣᱮᱫ ᱯᱷᱟᱨᱪᱟ ᱧᱚᱜ ᱮᱱᱟ᱾ ᱟᱫᱚ ᱦᱟᱸᱜ ᱱᱤᱛᱚᱜ ᱫᱚ ᱱᱟᱹᱭᱦᱟᱹᱨ ᱥᱮᱱ ᱪᱟᱞᱟᱣ ᱦᱩᱭᱩᱜᱼᱟ, ᱦᱟᱱᱛᱮ ᱨᱮᱜᱮ ᱦᱟᱸᱜ ᱟᱨᱟᱢ ᱧᱚᱜ ᱦᱟᱛᱟᱲ ᱠᱟᱜ ᱦᱩᱭᱩᱜᱼᱟ, ᱦᱮᱸ ᱥᱮ᱾ ᱛᱚ ᱡᱟᱦᱟᱸ ᱞᱮᱠᱟ ᱪᱟᱸᱫᱳ ᱵᱚᱸᱜᱟ ᱡᱚᱢᱠᱟᱣᱮᱫ ᱛᱟᱦᱮᱱ, ᱛᱚ ᱟᱞᱮ ᱦᱚᱸ ᱦᱚᱞᱟ ᱢᱟᱫᱷᱮᱨ, ᱢᱮᱱᱫᱚ ᱥᱟᱠᱨᱟᱛ ᱵᱟᱥᱠᱮ ᱯᱷᱩᱞ ᱡᱚᱢᱠᱟᱣ ᱦᱩᱭᱱᱟ᱾ ᱟᱨ ᱠᱟᱹᱴᱤᱡ ᱦᱟᱸᱜ ᱥᱟᱱᱟᱢ ᱠᱚᱴᱷᱮᱱ ᱤᱠᱟᱹᱧ ᱠᱷᱚᱡᱚᱜᱼᱟ, ᱪᱮᱫᱟᱜ ᱥᱮ ᱵᱟᱨᱥᱤᱧ ᱥᱮ ᱯᱮ ᱫᱤᱱ ᱦᱩᱭᱱᱟ ᱵᱷᱤᱰᱤᱭᱳ ᱵᱟᱹᱧ ᱟᱯᱞᱳᱰ ᱫᱟᱲᱮ ᱟᱠᱟᱫᱼᱟ, ᱦᱮᱸ ᱥᱮ᱾ ᱛᱚ ᱠᱟᱛᱷᱟ ᱱᱚᱝᱠᱟ ᱮᱱ ᱛᱟᱵᱚᱱᱟ, ᱟᱞᱮ ᱦᱚᱸ ᱱᱚᱣᱟ ᱜᱟᱹᱲᱤ ᱟᱥᱮᱱ ᱨᱮ ᱟᱹᱰᱤ ᱵᱤᱡᱤ ᱦᱩᱭ ᱞᱮᱱᱟ, ᱟᱨ ᱥᱟᱶᱛᱮ ᱨᱤᱪᱟᱨᱡᱽ ᱪᱟᱵᱟ ᱞᱮᱱᱟ, ᱚᱱᱟ ᱵᱟᱹᱧ ᱨᱤᱪᱟᱨᱡᱽ ᱫᱟᱲᱮᱭᱟᱜ ᱠᱟᱱ ᱛᱟᱦᱮᱱ, ᱦᱮᱸ ᱥᱮ᱾ ᱛᱚ ᱚᱱᱟ ᱠᱷᱟᱹᱛᱤᱨ ᱵᱷᱤᱰᱤᱭᱳ ᱦᱚᱸ ᱵᱟᱝ ᱦᱤᱡᱩᱜ ᱠᱟᱱ ᱛᱟᱦᱮᱱ᱾ ᱟᱨ ᱛᱮᱦᱮᱧ ᱠᱷᱚᱱ ᱫᱚ ᱦᱟᱸᱜ ᱚᱱᱠᱟ ᱜᱮ ᱟᱨᱦᱚᱸ ᱠᱚᱱᱴᱤᱱᱤᱭᱩ ᱵᱷᱤᱰᱤᱭᱳ ᱦᱚᱸ ᱟᱹᱜᱩᱭᱟᱹᱧ ᱟᱯᱮ ᱠᱚ ᱛᱟᱞᱟᱨᱮ᱾ ᱟᱨ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱚ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱱᱚᱝᱠᱟ ᱜᱮ ᱟᱯᱮ ᱠᱚ ᱛᱟᱞᱟᱨᱮ ᱱᱟᱣᱟ ᱱᱟᱣᱟ ᱵᱷᱤᱰᱤᱭᱳᱧ ᱟᱹᱜᱩ ᱥᱚᱫᱚᱨᱟ᱾ ᱟᱨ ᱦᱚᱞᱟ ᱜᱮ 17/1/2024, ᱢᱮᱱᱫᱚ ᱵᱩᱫᱷᱵᱟᱨ, ᱦᱚᱞᱟ ᱜᱮ ᱟᱞᱮᱭᱟᱜ ᱨᱟᱹᱥᱠᱟᱹ ᱰᱟᱱᱥ ᱢᱮᱞᱳᱰᱤ ᱨᱮᱱᱟᱜ ᱯᱨᱳᱜᱨᱟᱢ ᱛᱟᱦᱮᱸ ᱠᱟᱱᱟ᱾ ᱟᱨ ᱚᱸᱰᱮ ᱦᱚᱸ ᱯᱷᱩᱞ ᱞᱮ ᱡᱚᱢᱠᱟᱣ ᱠᱮᱜᱼᱟ, ᱦᱮᱸ ᱥᱮ᱾ ᱡᱟᱦᱟᱸ ᱫᱚ ᱟᱞᱮ ᱱᱚᱣᱟ ᱜᱩᱲᱟᱵᱟᱱᱫᱟ ᱯᱨᱚᱠᱷᱚᱸᱰ ᱨᱮᱱᱟᱜ ᱢᱩᱲᱟᱠᱟᱴᱤ ᱟᱹᱛᱩ ᱨᱮ ᱛᱟᱦᱮᱸ ᱠᱟᱱᱟ᱾ ᱚᱸᱰᱮ ᱦᱚᱸ ᱪᱟᱞᱟᱣ ᱠᱟᱛᱮᱱ ᱟᱞᱮ ᱯᱷᱩᱞ ᱞᱮ ᱡᱚᱢᱠᱟᱣ ᱠᱮᱜᱼᱟ, ᱡᱟᱦᱟᱸ ᱵᱩᱠᱤᱝ ᱞᱮᱫ ᱞᱮᱭᱟ ᱠᱚ᱾ ᱟᱨ ᱡᱟᱦᱟᱸ ᱠᱚ ᱡᱩᱫᱤ ᱵᱩᱠᱤᱝ ᱥᱟᱱᱟ ᱯᱮ ᱛᱟᱵᱚᱱᱟ ᱨᱟᱹᱥᱠᱟᱹ ᱰᱟᱱᱥ ᱢᱮᱞᱳᱰᱤ, ᱛᱚ ᱚᱸᱰᱮ ᱚᱞ ᱟᱠᱟᱱ ᱠᱚᱱᱴᱟᱠᱴ ᱱᱚᱢᱵᱚᱨ ᱯᱮ ᱠᱚᱱᱴᱟᱠᱴ ᱫᱟᱲᱮᱭᱟᱜᱼᱟ᱾ ᱞᱟᱦᱟ ᱛᱮᱭᱟᱜ ᱵᱷᱤᱰᱤᱭᱳ ᱨᱮᱦᱚᱸ ᱢᱤᱫᱴᱮᱱ ᱵᱮᱱᱟᱣ ᱞᱮᱫ ᱜᱮᱭᱟ ᱨᱟᱹᱥᱠᱟᱹ ᱰᱟᱱᱥ ᱢᱮᱞᱳᱰᱤ ᱤᱫᱤ ᱠᱟᱛᱮᱱ, ᱦᱮᱸ ᱥᱮ᱾ ᱟᱨ ᱚᱱᱟ ᱨᱮᱫᱚ ᱦᱟᱸᱜ ᱟᱹᱞᱤᱧ ᱫᱚ ᱦᱟᱸᱜ ᱟᱱᱠᱚᱨᱤᱝ ᱵᱟᱠᱷᱨᱟ ᱢᱮᱱᱟᱜ ᱟᱠᱟᱫ ᱞᱤᱧᱟ᱾ ᱟᱨ ᱦᱚᱞᱟ ᱦᱚᱸ ᱞᱤᱧ ᱪᱟᱞᱟᱣ ᱞᱮᱱᱟ ᱟᱱᱠᱚᱨᱤᱝ ᱵᱟᱠᱷᱨᱟ ᱜᱮ, ᱦᱮᱸ ᱥᱮ᱾ ᱛᱚ ᱟᱹᱰᱤ ᱟᱸᱴ ᱜᱮ ᱡᱚᱢᱠᱟᱣ ᱦᱩᱭᱱᱟ᱾ ᱟᱨ ᱥᱟᱶᱛᱮ ᱱᱚᱣᱟ ᱥᱟᱠᱨᱟᱛ ᱵᱟᱥᱠᱮ, ᱥᱟᱠᱨᱟᱛ ᱵᱟᱥᱠᱮ ᱱᱚᱣᱟ ᱵᱩᱰᱷᱤ ᱜᱟᱹᱲᱤ, ᱟᱞᱮ ᱥᱮᱱ ᱢᱟ ᱟᱹᱰᱤ ᱡᱳᱨᱥᱳᱨ ᱜᱮ ᱮᱠᱫᱚᱢ ᱱᱚᱛᱮ ᱢᱟ ᱪᱟᱹᱞᱩᱜᱼᱟ ᱵᱩᱰᱷᱤ ᱜᱟᱹᱲᱤ, ᱦᱮᱸ ᱥᱮ᱾ ᱛᱚ ᱟᱨ ᱱᱮᱥ ᱫᱚ ᱟᱞᱮ ᱟᱹᱛᱩ ᱨᱮᱫᱚ ᱦᱟᱸᱜ ᱯᱮᱭᱟ ᱯᱮᱭᱟ ᱵᱩᱰᱷᱤ ᱜᱟᱹᱲᱤ ᱞᱮ ᱥᱟᱯᱲᱟᱣ ᱠᱟᱜᱼᱟ᱾ ᱯᱮᱭᱟ ᱯᱮᱭᱟ ᱵᱩᱰᱷᱤ ᱜᱟᱹᱲᱤ ᱫᱚ ᱞᱟᱹᱭ ᱞᱮᱠᱷᱟᱱ ᱫᱚ ᱵᱩᱰᱷᱤ ᱜᱟᱹᱲᱤ, ᱜᱟᱹᱲᱤ ᱮᱱᱮᱡ ᱡᱟᱦᱟᱸ ᱵᱚᱱ ᱢᱮᱛᱟᱜ ᱠᱟᱱᱟ᱾ ᱛᱚ ᱢᱤᱫᱴᱟᱝ ᱫᱚ ᱦᱟᱸᱜ ᱜᱤᱫᱽᱨᱟᱹ ᱜᱨᱩᱯ ᱠᱚᱣᱟ, ᱦᱮᱸ ᱥᱮ, ᱜᱤᱫᱽᱨᱟᱹ ᱜᱨᱩᱯ ᱡᱟᱦᱟᱸ ᱫᱚ ᱦᱟᱸᱜ ᱩᱱᱠᱩ ᱥᱟᱠᱟᱢ ᱜᱟᱹᱲᱤ ᱵᱚᱱ ᱢᱮᱛᱟ ᱠᱚ ᱠᱟᱱᱟ᱾ ᱤᱱᱟᱹ ᱯᱚᱨᱮ ᱦᱟᱸᱜ ᱠᱩᱲᱤ ᱜᱤᱫᱽᱨᱟᱹ ᱠᱚ ᱡᱟᱦᱟᱸ ᱫᱚ ᱰᱤᱥᱠᱳ ᱛᱮ ᱦᱟᱸᱜ ᱵᱩᱰᱷᱤ ᱜᱟᱹᱲᱤ ᱮᱱᱮᱡ, ᱤᱱᱟᱹ ᱥᱟᱶᱛᱮ ᱦᱟᱸᱜ ᱱᱩᱠᱩ ᱦᱟᱲᱟᱢ ᱵᱩᱰᱷᱤ ᱠᱚᱣᱟᱜ ᱩᱱᱠᱩ ᱫᱚ ᱰᱷᱟᱵᱩᱞ ᱜᱟᱹᱲᱤ ᱮᱱᱮᱡ, ᱦᱮᱸ ᱥᱮ᱾ ᱛᱚ ᱮᱠᱪᱩᱭᱮᱞᱤ ᱚᱱᱟ ᱥᱮᱫᱟᱭ ᱛᱟᱦᱮᱸ ᱠᱟᱱᱟ, ᱱᱚᱣᱟ ᱫᱚ ᱦᱟᱸᱜ ᱥᱮᱫᱟᱭ ᱫᱚᱵᱚᱱ ᱵᱩᱰᱷᱤ ᱜᱟᱹᱲᱤ ᱫᱚᱵᱚᱱ ᱢᱮᱛᱟᱜ ᱠᱚ ᱛᱟᱦᱮᱸᱱ, ᱠᱚᱲᱟ ᱜᱮ ᱠᱩᱲᱤ ᱠᱚ ᱥᱟᱡᱟᱣ ᱠᱟᱛᱮ ᱵᱚᱱ ᱮᱱᱮᱡ ᱛᱟᱦᱮᱸᱱ᱾ ᱛᱚ ᱟᱞᱮ ᱟᱹᱛᱩ ᱨᱮᱦᱚᱸ ᱞᱟᱦᱟ ᱫᱚ ᱚᱱᱠᱟ ᱞᱮ ᱠᱚᱲᱟ ᱠᱚᱞᱮ ᱡᱚᱴᱟᱣ ᱞᱮᱱᱟ ᱥᱮ, ᱚᱱᱠᱟ ᱞᱮ ᱮᱱᱮᱡ ᱵᱟᱲᱟᱭ ᱛᱟᱦᱮᱸᱱ, ᱦᱮᱸ ᱥᱮ᱾ ᱤᱧ ᱦᱚᱸ ᱱᱤᱡᱮ ᱥᱟᱡᱟᱣ ᱠᱟᱛᱮᱧ ᱮᱱᱮᱡ ᱟᱠᱟᱫ ᱜᱮᱭᱟ ᱵᱩᱰᱷᱤ ᱜᱟᱹᱲᱤ᱾ ᱟᱨ ᱱᱮᱛᱟᱨ ᱠᱚᱲᱟ ᱢᱟ ᱢᱮᱛᱟᱭ ᱠᱟᱱᱟᱢ, "ᱪᱚᱞᱮ ᱵᱚᱱ ᱪᱟᱞᱟᱜᱼᱟ ᱵᱩᱰᱷᱤ ᱜᱟᱹᱲᱤ ᱮᱱᱮᱡ", ᱞᱟᱡᱟᱜᱼᱟ ᱩᱱᱤ, ᱞᱟᱹᱭᱟ, "ᱦᱮᱴ ᱭᱟ, ᱤᱧ ᱠᱚᱲᱟ ᱦᱩᱭ ᱠᱟᱛᱮ ᱠᱩᱲᱤᱧ ᱥᱟᱡᱟᱜᱼᱟ?" ᱚᱱᱮ ᱚᱱᱠᱟ ᱟᱠᱚ᱾ ᱱᱮᱛᱟᱨ ᱫᱚ ᱩᱱᱠᱩ ᱵᱩᱡᱷᱟᱹᱣ ᱢᱩᱥᱠᱤᱞ ᱜᱮᱭᱟ ᱥᱮ᱾ ᱮᱠᱪᱩᱭᱮᱞᱤ ᱱᱚᱣᱟ ᱫᱚ ᱥᱮᱫᱟᱭ ᱟᱵᱚᱨᱮᱱ ᱡᱟᱦᱟᱸ ᱚᱱᱠᱟ ᱠᱚ ᱮᱱᱮᱡ ᱟᱹᱜᱩ ᱟᱠᱟᱫᱼᱟ, ᱚᱱᱟ ᱫᱚ ᱚᱱᱟᱜᱮ ᱮᱠᱫᱚᱢ ᱵᱷᱟᱹᱜᱤ ᱮᱱᱮᱡ ᱫᱚ, ᱦᱮᱸ ᱥᱮ᱾ ᱱᱚᱣᱟ ᱥᱮᱨᱮᱧ ᱠᱚᱛᱮ ᱥᱮ ᱱᱚᱣᱟ ᱰᱤᱡᱮ ᱠᱚᱛᱮ ᱫᱚ ᱤᱧ ᱦᱚᱸ ᱵᱟᱹᱧ ᱥᱟᱯᱳᱨᱴᱟᱜ ᱠᱟᱱ ᱜᱮᱭᱟ, ᱦᱮᱸ ᱥᱮ᱾ ᱱᱤᱡᱮ ᱠᱚᱨᱟᱣ ᱦᱩᱭᱩᱜ ᱠᱟᱱ ᱨᱮᱦᱚᱸ ᱱᱚᱣᱟ ᱠᱚᱫᱚ ᱮᱠᱪᱩᱭᱮᱞᱤ ᱱᱚᱣᱟ ᱫᱚ ᱵᱟᱝᱟ, ᱟᱵᱚ ᱫᱚ ᱦᱩᱱᱟᱹᱝ ᱴᱟᱢᱟᱠ ᱛᱩᱢᱫᱟᱜ ᱟᱨ ᱵᱩᱰᱷᱤ ᱜᱟᱹᱲᱤ ᱫᱚ ᱚᱱᱟ ᱛᱮᱜᱮ ᱦᱩᱱᱟᱹᱝ ᱱᱚᱣᱟ ᱜᱟᱹᱲᱤ ᱠᱚᱫᱚ ᱵᱚᱱ ᱟᱥᱮᱱ ᱠᱟᱠᱚᱣᱟ, ᱦᱮᱸ ᱥᱮ᱾ ᱛᱚ ᱱᱮᱛᱟᱨ ᱱᱚᱣᱟ ᱰᱤᱡᱮ ᱡᱩᱜᱽ ᱥᱮ ᱪᱮᱫ ᱮᱢ ᱞᱟᱹᱭᱟ᱾ ᱛᱚ ᱴᱷᱤᱠ ᱜᱮᱭᱟ, ᱚᱱᱟ ᱠᱚᱨᱮᱱᱟᱜ ᱵᱷᱤᱰᱤᱭᱳ ᱞᱟᱦᱟ ᱥᱮᱫ ᱨᱮ ᱧᱮᱞ ᱛᱟᱵᱚᱱ ᱯᱮ, ᱡᱟᱦᱟᱸ ᱫᱚ ᱟᱞᱮ ᱟᱹᱛᱩ ᱨᱮ ᱱᱤᱭᱟᱹ ᱫᱷᱟᱣ ᱪᱮᱫ ᱞᱮᱠᱟ ᱜᱟᱹᱲᱤ ᱞᱮ ᱟᱥᱮᱱ ᱟᱠᱟᱫ ᱠᱚᱣᱟ, ᱟᱨ ᱥᱟᱶᱛᱮ ᱨᱟᱹᱥᱠᱟᱹ ᱰᱟᱱᱥ ᱢᱮᱞᱳᱰᱤ ᱦᱚᱸ ᱱᱚᱰᱮᱱᱟᱜ ᱵᱷᱤᱰᱤᱭᱳ ᱦᱚᱸ ᱦᱚᱞᱟᱱᱟᱜ ᱪᱮᱫ ᱞᱮᱠᱟ ᱞᱮ ᱡᱚᱢᱠᱟᱣ ᱠᱮᱜᱼᱟ, ᱚᱱᱟ ᱠᱚ ᱵᱷᱤᱰᱤᱭᱳ ᱱᱚᱛᱮ ᱨᱮ ᱧᱮᱞ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱵᱚᱱ ᱧᱮᱞ ᱞᱮᱜᱮ᱾ ᱟᱨ ᱱᱤᱛᱚᱜ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱦᱟᱸᱜ ᱪᱤᱞᱤ ᱠᱟᱱᱟ ᱟᱯᱮ ᱫᱚ? ᱪᱤᱞᱤ ᱪᱩᱲᱤᱭᱟᱹ ᱵᱩᱨᱩᱭᱟ? ᱜᱟᱹᱲᱤ ᱟᱯᱮ ᱮᱱᱮᱡ ᱯᱮ ᱢᱟᱥᱮ ᱛᱚᱵᱮ᱾ ᱱᱩᱭ ᱫᱚ ᱵᱟᱭ ᱮᱱᱮᱡᱮᱜᱼᱟ, ᱱᱩᱭ ᱜᱟᱹᱲᱤ ᱫᱚ᱾ ᱱᱩᱭ ᱜᱟᱹᱲᱤ ᱵᱟᱭ ᱮᱱᱮᱡᱮᱜᱼᱟ᱾ ᱯᱮᱴ ᱫᱮᱠᱷᱟ ᱠᱟᱹᱴᱤᱡ, ᱯᱮᱴ ᱫᱮᱠᱷᱟ, ᱯᱮᱴ ᱫᱮᱠᱷᱟ, ᱯᱮᱴ ᱫᱮᱠᱷᱟ᱾ ᱟᱨ ᱱᱤᱛᱚᱜ ᱫᱚ ᱱᱚᱣᱟ ᱛᱟᱞᱟ ᱠᱩᱞᱦᱤ ᱟᱠᱷᱲᱟ ᱞᱮ ᱮᱱᱮᱡ ᱞᱟᱹᱜᱤᱫ᱾ ᱟᱨ ᱱᱩᱜᱼᱩ ᱱᱩᱠᱩ ᱫᱚ ᱟᱞᱮ ᱨᱮᱱ ᱪᱤᱞᱤ ᱠᱚ ᱢᱮᱛᱟ ᱠᱚᱣᱟ, ᱜᱟᱹᱲᱤ ᱠᱟᱱᱟ ᱠᱚ, ᱦᱮᱸ ᱥᱮ? ᱧᱮᱞ ᱫᱟᱲᱮᱭᱟᱠᱚ ᱠᱟᱱ ᱛᱟᱞᱮ ᱯᱮ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱚᱸᱰᱮ ᱟᱴᱯᱟᱴ ᱠᱟᱛᱮ ᱡᱚᱢ ᱠᱚᱣᱟᱞᱮ᱾ ᱟᱨ ᱱᱚᱛᱮ ᱨᱮ ᱱᱚᱜᱼᱚᱭ ᱨᱚᱠᱚᱡ ᱢᱮᱱᱟᱜ ᱠᱚᱜᱮᱭᱟ᱾ ᱛᱚ ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚ ᱱᱚᱰᱮ ᱮᱛᱚᱦᱚᱵ ᱠᱮᱜᱼᱟ ᱞᱮ᱾ ᱩᱞᱴᱟᱹ ᱛᱮᱯᱮ ᱧᱮᱞᱚᱜ ᱠᱟᱱᱟ, ᱵᱮᱥ ᱞᱮᱠᱟ ᱮᱱᱮᱡ ᱯᱮ, ᱵᱟᱯᱮ ᱮᱱᱮᱡᱟ᱾ ᱩᱱᱠᱩ ᱯᱮ ᱧᱮᱞ ᱫᱟᱲᱮᱭᱟᱜ ᱠᱟᱱᱟ, ᱟᱵᱚᱨᱮᱱ ᱫᱚ ᱰᱤᱡᱮ ᱜᱟᱹᱲᱤ ᱠᱟᱱᱟ ᱠᱚ, ᱦᱮᱸ ᱥᱮ? ᱩᱞᱴᱟᱹ ᱛᱮᱠᱚ ᱮᱱᱮᱡᱟ, ᱩᱞᱴᱟᱹ ᱛᱮ᱾ ᱥᱟᱢᱟᱱ ᱛᱮᱫᱚ ᱵᱟᱝᱟ᱾ ᱞᱚᱦᱚᱫ ᱞᱚᱦᱚᱫ ᱠᱟᱱᱟᱭ᱾ তোর মা কই? আমার মাই? হ্যাঁ। আমার মাই জল আনতে গেছে। তো চ, তো চ। কোথায় যাব? তুই আমাকে বিয়ে করবি না বলেছিলি, হ্যাঁ? ও, ওটা তো বলেছিলি। হ্যাঁ।